ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱯᱮ ᱛᱟᱞᱟᱨᱮ ᱢᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ, ᱡᱟᱦᱟᱸ ᱥᱩᱨ ᱵᱚᱱ ᱢᱮᱛᱟᱜ ᱠᱟᱱᱟ, ᱚᱱᱟᱧ ᱛᱮᱦᱮᱧ ᱠᱚᱨᱟᱣᱮᱫ ᱛᱟᱵᱚᱱᱟ᱾ ᱛᱮᱦᱮᱧ ᱟᱸᱡᱚᱢ ᱵᱚᱱᱟ ᱡᱮ ᱱᱚᱣᱟ ᱥᱮᱨᱮᱧ ᱪᱮᱫ ᱞᱮᱠᱟ ᱢᱮᱱᱟᱜᱼᱟ, ᱱᱚᱣᱟ ᱨᱮᱱᱟᱜ ᱥᱩᱨ ᱨᱟᱦᱟ, ᱢᱟᱱᱮ ᱨᱟᱦᱟ ᱪᱮᱫ ᱞᱮᱠᱟ ᱢᱮᱱᱟᱜᱼᱟ᱾ ᱛᱚ ᱚᱱᱟᱜᱮ ᱛᱮᱦᱮᱧ ᱟᱹᱰᱤ ᱟᱸᱴᱤᱧ ᱠᱳᱥᱤᱥᱮᱫ ᱠᱟᱱᱟ, ᱟᱨ ᱡᱮᱢᱚᱱ ᱱᱟᱯᱟᱭ ᱦᱩᱭ ᱠᱚᱜ ᱢᱟ᱾ ᱟᱨ ᱟᱯᱮ ᱪᱮᱫ ᱞᱮᱠᱟ ᱯᱮ ᱟᱸᱡᱚᱢᱟ? ᱟᱨ ᱴᱷᱤᱠ ᱜᱮᱭᱟ, ᱫᱮᱞᱟᱝ ᱵᱚᱱ ᱮᱛᱚᱦᱚᱵ ᱠᱟᱜ᱾ ᱦᱟᱭ ᱨᱮ ᱦᱟᱭ ᱨᱮ, ᱱᱚᱣᱟ ᱢᱚᱞᱚᱝ ᱨᱮ ᱪᱮᱫ ᱪᱚ ᱢᱮᱱᱟᱜᱼᱟ, ᱪᱮᱫ ᱪᱚ ᱚᱞ ᱟᱠᱟᱱ᱾ ᱦᱟᱭ ᱨᱮ ᱦᱟᱭ ᱨᱮ, ᱱᱚᱣᱟ ᱢᱚᱞᱚᱝ ᱨᱮ ᱪᱮᱫ ᱪᱚ ᱢᱮᱱᱟᱜᱼᱟ, ᱪᱮᱫ ᱪᱚ ᱚᱞ ᱟᱠᱟᱱ᱾ ᱦᱟᱭ ᱨᱮ ᱦᱟᱭ ᱨᱮ, ᱱᱚᱣᱟ ᱢᱚᱞᱚᱝ ᱨᱮ ᱪᱮᱫ ᱪᱚ ᱢᱮᱱᱟᱜᱼᱟ, ᱪᱮᱫ ᱪᱚ ᱚᱞ ᱟᱠᱟᱱ᱾ ᱥᱟᱨᱟ ᱜᱷᱟᱹᱲᱤ, ᱳ ᱥᱟᱨᱟ ᱜᱷᱟᱹᱲᱤ, ᱜᱩᱱᱤᱭᱟ ᱵᱷᱟᱹᱵᱤᱭᱟ ᱪᱮᱫ ᱠᱚᱪᱚ᱾ ᱜᱩᱱᱤ ᱵᱷᱟᱹᱵᱤᱭᱟ ᱪᱮᱫ ᱠᱚᱪᱚ᱾ ᱪᱮᱫ ᱪᱚ ᱚᱞ ᱟᱠᱟᱱ, ᱪᱮᱫ ᱪᱚ ᱢᱮᱱᱟᱜ, ᱪᱮᱫ ᱪᱚ ᱚᱞ ᱟᱠᱟᱱ᱾